ᱡᱷᱟᱲᱠᱷᱚᱸᱰ ᱥᱚᱨᱠᱟᱨ ᱪᱮᱛᱟᱱ ᱨᱮ ᱟᱡᱟᱜ ᱟᱹᱲᱤᱥ ᱥᱚᱫᱚᱨ ᱠᱮᱫᱟᱭ ᱡᱷᱟᱲᱠᱷᱚᱸᱰ ᱢᱩᱠᱛᱤ ᱢᱳᱨᱪᱟ ᱨᱮᱱ ᱜᱮ ᱮᱢᱮᱞᱮ ᱞᱚᱵᱤᱱ ᱦᱮᱢᱵᱨᱚᱢ᱾ ᱞᱟᱹᱭ ᱠᱮᱫᱟᱭ ᱡᱮ ᱦᱮᱢᱚᱱᱛ ᱥᱚᱨᱮᱱ ᱦᱚᱲ ᱴᱷᱮᱱ ᱡᱟᱦᱟᱸ ᱠᱟᱛᱷᱟ ᱨᱚᱲ ᱠᱟᱛᱮ ᱥᱚᱨᱠᱟᱨ ᱵᱮᱱᱟᱣ ᱞᱮᱫᱟᱭ, ᱚᱱᱟ ᱠᱚ ᱠᱟᱛᱷᱟ ᱵᱟᱝ ᱮ ᱯᱩᱨᱟᱹᱣ ᱞᱮᱱᱠᱷᱟᱱ 2024 ᱨᱮᱱᱟᱜ ᱵᱟᱪᱷᱱᱟᱣ ᱨᱮ ᱦᱚᱲ ᱟᱠᱚᱣᱟᱜ ᱛᱮᱞᱟ ᱠᱚ ᱮᱢᱟ᱾ ᱟᱨ ᱢᱤᱫ ᱫᱷᱟᱣ ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ ᱞᱚᱵᱤᱱ ᱦᱮᱢᱵᱨᱚᱢ ᱦᱮᱢᱚᱱᱛ ᱥᱚᱨᱠᱟᱨ ᱪᱮᱛᱟᱱ ᱨᱮ ᱟᱡᱟᱜ ᱨᱟᱹᱜᱤ ᱥᱚᱫᱚᱨ ᱠᱮᱫᱟᱭ᱾ ᱩᱱᱤᱭᱟᱜ ᱞᱟᱹᱭ ᱡᱮ ᱦᱮᱢᱚᱱᱛ ᱥᱚᱨᱠᱟᱨ ᱥᱚᱨᱠᱟᱨ ᱵᱮᱱᱟᱜ ᱢᱟᱲᱟᱝ ᱨᱮ ᱡᱟᱦᱟᱸ ᱠᱟᱛᱷᱟ ᱠᱚ ᱦᱚᱲ ᱴᱷᱮᱱᱮ ᱨᱚᱲ ᱞᱮᱫᱟᱭ, ᱚᱱᱟ ᱠᱚ ᱠᱟᱛᱷᱟ ᱯᱩᱨᱟᱹᱣ ᱢᱟᱭ, ᱟᱨ ᱵᱟᱝᱠᱷᱟᱱ ᱵᱟᱪᱷᱱᱟᱣ ᱨᱮ ᱡᱷᱟᱲᱠᱷᱚᱸᱰ ᱨᱮᱱ ᱦᱚᱲ ᱠᱚ ᱚᱱᱟ ᱨᱮᱭᱟᱜ ᱛᱮᱞᱟ ᱠᱚ ᱮᱢᱚᱜᱼᱟ᱾ ᱡᱷᱟᱲᱠᱷᱚᱸᱰ ᱯᱚᱱᱚᱛ ᱨᱮᱭᱟᱜ ᱯᱟᱠᱩᱲ ᱨᱮ ᱡᱷᱟᱲᱠᱷᱚᱸᱰ ᱵᱟᱪᱟᱣ ᱥᱚᱝᱜᱷᱚᱨᱥ ᱢᱳᱨᱪᱟ ᱨᱮᱭᱟᱜ ᱢᱤᱫᱴᱟᱝ ᱢᱤᱫᱩᱱ ᱨᱮ ᱵᱳᱨᱤᱭᱳ ᱨᱤᱱᱤᱡ ᱡᱷᱟᱲᱠᱷᱚᱸᱰ ᱢᱩᱠᱛᱤ ᱢᱳᱨᱪᱟ ᱵᱤᱫᱷᱟᱭᱚᱠ ᱞᱚᱵᱤᱱ ᱦᱮᱢᱵᱨᱚᱢ ᱛᱤᱦᱤᱧ ᱞᱤᱴᱤᱯᱟᱲᱟ ᱵᱤᱫᱷᱟᱱ ᱥᱚᱵᱷᱟ ᱴᱚᱴᱷᱟ ᱨᱮᱭᱟᱜ ᱜᱳᱯᱤᱠᱟᱱᱫᱟᱨ ᱵᱞᱚᱠ ᱨᱮᱭᱟᱜ ᱫᱩᱨᱜᱟᱯᱩᱨ ᱦᱟᱴ ᱴᱚᱴᱷᱟ ᱨᱮ ᱦᱮᱢᱚᱱᱛ ᱥᱚᱨᱠᱟᱨ ᱪᱮᱛᱟᱱ ᱨᱮ ᱟᱡᱟᱜ ᱨᱟᱹᱜᱤ ᱥᱚᱫᱚᱨ ᱠᱮᱫᱟᱭ᱾ ᱟᱨ ᱚᱱᱟ ᱠᱟᱹᱢᱤ ᱦᱚᱨᱟ ᱨᱮᱭᱟᱜ ᱢᱤᱫᱩᱱ ᱦᱚᱛᱮᱡ ᱛᱮ ᱞᱚᱵᱤᱱ ᱦᱮᱢᱵᱨᱚᱢ ᱞᱟᱹᱭ ᱠᱮᱫᱟ ᱡᱮ ᱥᱚᱨᱠᱟᱨ ᱱᱤᱛ ᱡᱷᱟᱲᱠᱷᱚᱸᱰ ᱯᱚᱱᱚᱛ ᱨᱮ ᱠᱚᱭᱞᱟ ᱠᱷᱟᱫᱟᱱ ᱵᱮᱱᱟᱣ ᱧᱩᱛᱩᱢ ᱛᱮ ᱱᱤᱛ ᱦᱟᱥᱟ ᱚᱫᱷᱤᱜᱨᱚᱦᱚᱱ ᱠᱚᱨᱟᱣ ᱫᱟᱭ᱾ ᱥᱟᱶ ᱥᱟᱶᱛᱮ ᱟᱡ ᱮ ᱞᱟᱹᱭ ᱠᱮᱫᱟ ᱡᱮ ᱠᱚᱭᱞᱟ ᱠᱷᱟᱫᱟᱱ ᱧᱩᱛᱩᱢ ᱛᱮ ᱡᱟᱦᱟᱸ ᱱᱤᱛ ᱦᱟᱥᱟ ᱠᱚ ᱨᱮᱭᱟᱜ ᱚᱫᱷᱤᱜᱨᱚᱦᱚᱱ ᱦᱩᱭᱩᱜ ᱠᱟᱱᱟ, ᱡᱟᱦᱟᱸ ᱠᱷᱟᱹᱛᱤᱨ ᱛᱮ ᱚᱱᱟ ᱨᱮᱭᱟᱜ ᱨᱳᱡᱽᱜᱟᱨ ᱧᱟᱢ ᱞᱟᱹᱠᱛᱤ ᱠᱟᱱᱟ, ᱩᱱᱠᱩ ᱦᱚᱲ ᱠᱚ ᱵᱟᱝ ᱨᱳᱡᱽᱜᱟᱨ ᱠᱚ ᱧᱟᱢᱮᱫ ᱠᱟᱱᱟ ᱟᱨ ᱵᱟᱝ ᱡᱟᱦᱟᱸ ᱞᱮᱠᱟᱱᱟᱜ ᱥᱩᱵᱤᱥᱛᱟ᱾ ᱥᱟᱶ ᱥᱟᱶᱛᱮ ᱞᱚᱵᱤᱱ ᱦᱮᱢᱵᱨᱚᱢ ᱥᱚᱵ ᱠᱷᱚᱱ ᱢᱟᱨᱟᱝ ᱠᱟᱛᱷᱟ ᱞᱟᱹᱭ ᱠᱮᱫᱟ ᱡᱮ ᱱᱚᱰᱮ ᱨᱮᱱ ᱟᱹᱫᱤᱵᱟᱹᱥᱤ ᱯᱟᱦᱟᱲᱤᱭᱟᱹ ᱠᱚ ᱵᱩᱲᱵᱟᱹᱠ ᱠᱚ ᱵᱮᱱᱟᱣᱮᱫ ᱠᱚᱣᱟ ᱟᱨ ᱱᱚᱰᱮ CNT act, SPT act ᱨᱮᱭᱟᱜ ᱟᱹᱱ ᱟᱹᱨᱤ ᱵᱟᱝ ᱢᱟᱱᱟᱣ ᱠᱟᱛᱮ ᱱᱚᱰᱮ ᱨᱮᱭᱟᱜ ᱦᱟᱥᱟ ᱠᱚ ᱚᱫᱷᱤᱜᱨᱚᱦᱚᱱ ᱦᱩᱭᱩᱜ ᱠᱟᱱᱟ᱾ ᱥᱟᱶ ᱥᱟᱶᱛᱮ ᱞᱚᱵᱤᱱ ᱦᱮᱢᱵᱨᱚᱢ ᱥᱚᱵ ᱠᱷᱚᱱ ᱢᱟᱨᱟᱝ ᱠᱟᱛᱷᱟ ᱞᱟᱹᱭ ᱠᱮᱫᱟ ᱡᱮ ᱱᱤᱛ ᱡᱩᱫᱤ ᱦᱚᱲ ᱵᱟᱝ ᱠᱚ ᱪᱤᱨᱜᱟᱹᱞ ᱞᱮᱱᱠᱷᱟᱱ ᱫᱟᱨᱟᱭ ᱠᱟᱱ ᱚᱠᱛᱚ ᱨᱮ ᱫᱟᱨᱮ ᱵᱩᱴᱟᱹ ᱨᱮ ᱛᱟᱦᱮᱸ ᱦᱩᱭᱩᱜ ᱛᱟᱵᱚᱱᱟ᱾ एक तो ये पीडब्ल्यूडी है, पीडब्ल्यूडी में 25 टन से ज़्यादा जाने का नहीं है। क्या 25 टन जाता है? 36 टन, 40 टन। हाँ, 30 टन। ये तो पीडब्ल्यूडी वाले को रोकना चाहिए इसको। तो माने परिवहन अभी तो हमारे यहाँ बंद कर दिया ना। ललमटिया से तिरुपति जाता था, पूरा गांव का हालत बर्बाद हो गया। इतना डस्ट, इतना डस्ट, पूरा सड़क किनारे किनारे राहेड़ कोई खाने लायक नहीं, साग सब्जी वो हुई, तो बंद करा दिया हमने। कृषि जमीन भी बर्बाद हो रहा है। बंद करा दिया। तो मतलब कि ये पूछना चाह रहे थे दादा कि इसको चलाना मतलब इन लोगों का है ना, अपना मुख्य अलग से सड़क बनवाना। सड़क तो बनाएगा ही, इतना कैपेसिटी है थोड़े इसमें नहीं है। तो इस पे आपका क्या कहना है, माने कुछ कार्रवाई हो सकता है कंपनी के ऊपर? आराम से आप लिखिए, पीडब्ल्यूडी को लिखिए। PWD को लिखिए, ये ग्रामीण गांव होते हुए जो गुजरा है और एक्सीडेंट हो रहा है, जो आदमी चला गया, क्या दोबारा उसको वापस दे सकता है क्या? ᱚᱱᱟ ᱢᱤᱫᱩᱱ ᱠᱷᱚᱱ ᱜᱮ ᱞᱚᱵᱤᱱ ᱦᱮᱢᱵᱨᱚᱢ ᱞᱟᱹᱭ ᱠᱮᱫᱟ ᱡᱮ ᱦᱟᱥᱟ ᱠᱚᱫᱚ ᱜᱨᱟᱢ ᱥᱚᱵᱷᱟ ᱨᱮᱭᱟᱜ ᱢᱚᱧᱡᱩᱨᱤ ᱧᱟᱢ ᱛᱟᱭᱚᱢ ᱜᱮ ᱚᱱᱟ ᱦᱟᱥᱟ ᱨᱮ ᱡᱟᱦᱟᱸ ᱞᱮᱠᱟᱱᱟᱜ ᱠᱟᱹᱢᱤ ᱦᱚᱨᱟ ᱦᱩᱭᱩᱜ ᱞᱟᱹᱠᱛᱤ ᱠᱟᱱᱟ᱾ ᱟᱨ ᱫᱟᱨᱟᱭ ᱠᱟᱱ ᱚᱠᱛᱚ ᱨᱮ ᱡᱩᱫᱤ ᱜᱨᱟᱢ ᱥᱚᱵᱷᱟ ᱨᱮᱭᱟᱜ ᱟᱹᱱ ᱟᱹᱨᱤ ᱵᱟᱝ ᱢᱟᱱᱟᱣ ᱵᱟᱛᱟᱣ ᱞᱮᱱᱠᱷᱟᱱ ᱟᱹᱰᱤ ᱞᱚᱜᱚᱱ ᱜᱮ ᱟᱹᱫᱤᱵᱟᱹᱥᱤ ᱠᱚ ᱟᱠᱚᱣᱟᱜ ᱚᱲᱟᱜ ᱫᱩᱣᱟᱹᱨ ᱵᱟᱹᱜᱤ ᱠᱟᱛᱮ ᱪᱟᱞᱟᱜ ᱦᱩᱭᱩᱜ ᱛᱟᱠᱚᱣᱟ᱾ ᱞᱚᱵᱤᱱ ᱦᱮᱢᱵᱨᱚᱢ ᱚᱱᱟ ᱢᱚᱧᱪᱚ ᱠᱷᱚᱱ ᱜᱮ ᱞᱟᱹᱭ ᱞᱮᱫᱼᱟ ᱡᱮ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱱᱚᱣᱟᱭ ᱩᱪᱷᱟᱹᱱ ᱞᱮᱫᱼᱟ ᱡᱮ ᱳᱫᱽᱫᱳᱜᱤᱠ ᱥᱮᱠᱴᱚᱨ ᱨᱮ ᱱᱚᱰᱮ ᱨᱮᱱ ᱦᱚᱲ ᱠᱚ 75% ᱪᱟᱹᱠᱨᱤ ᱮᱢᱟ ᱠᱚᱣᱟᱭ, ᱢᱮᱱᱠᱷᱟᱱ ᱱᱤᱛ ᱦᱟᱹᱵᱤᱡ ᱛᱮ 1% ᱦᱚᱲ ᱠᱚ ᱪᱟᱹᱠᱨᱤ ᱵᱟᱝ ᱠᱚ ᱧᱟᱢ ᱟᱠᱟᱫᱟ᱾ ᱟᱨ ᱡᱷᱟᱲᱠᱷᱚᱸᱰ ᱯᱚᱱᱚᱛ ᱨᱮᱭᱟᱜ ᱡᱟᱦᱟᱸ ᱛᱤᱱᱟᱹᱜ ᱴᱚᱴᱷᱟ ᱨᱮᱜᱮ ᱢᱟᱭᱤᱱᱥ ᱟᱨ ᱩᱫᱽᱫᱳᱜᱽ ᱪᱟᱞᱟᱜ ᱠᱟᱱᱟ, ᱚᱱᱟ ᱨᱮ ᱦᱚᱲ ᱠᱚ ᱴᱷᱚᱠ ᱮᱫ ᱠᱚᱣᱟ᱾ ᱟᱨ ᱱᱤᱛ ᱡᱟᱦᱟᱸ ᱞᱮᱠᱟ ᱦᱮᱢᱚᱱᱛ ᱥᱚᱨᱠᱟᱨᱟᱜ ᱦᱚᱲ ᱠᱚᱣᱟᱜ ᱩᱛᱱᱟᱹᱣ ᱵᱟᱵᱚᱫ ᱛᱮ ᱩᱭᱦᱟᱹᱨ ᱵᱷᱟᱵᱽᱱᱟ ᱢᱮᱱᱟᱜᱼᱟ, ᱱᱚᱣᱟ ᱡᱩᱫᱤ ᱵᱟᱝ ᱮ ᱵᱚᱫᱚᱞ ᱞᱮᱠᱷᱟᱱ ᱟᱨ ᱵᱟᱝ ᱦᱚᱲ ᱠᱚᱣᱟᱜ ᱩᱛᱱᱟᱹᱣ ᱵᱟᱵᱚᱫ ᱛᱮ ᱵᱟᱭ ᱩᱭᱦᱟᱹᱨ ᱞᱮᱠᱷᱟᱱ, ᱫᱟᱨᱟᱭ ᱠᱟᱱ 2024 ᱨᱮ ᱱᱚᱣᱟ ᱨᱮᱭᱟᱜ ᱛᱮᱞᱟ ᱡᱷᱟᱲᱠᱷᱚᱸᱰ ᱯᱚᱱᱚᱛ ᱨᱮᱱ ᱦᱚᱲ ᱠᱚ ᱮᱢᱚᱜᱼᱟ᱾ ᱯᱟᱹᱠᱩᱲ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ TV᱾